सर, इरफान अंसारी आप पर आरोप लगाया है कि आप पहले सदन में बात उठाते थे, अब नहीं उठाते। आपको नसीहत दिया कि पहले आप अपने विधानसभा को देखें। उसको क्या है, हम कहाँ क्या कर रहे हैं, नहीं कर रहे हैं, उससे क्या मतलब है? वो हमको कौन सुझाव देने वाला है? हम जिस पीड़ा से हम प्रभावित है आदिवासी, उस समाज को पहले हम जगाएंगे। हम झारखंड आंदोलनकारी हम भी हैं। जिसका बेस नहीं है, वो हमको क्या सुझाव देगा? ऐसा आदमी का कोई हम जवाब नहीं देते हैं। आदिवासी दूसरा समाज में शादी होता है, उसका रिजर्वेशन नहीं होना चाहिए। दूसरा धर्म जो अगर कोई अपनाया, उसको रिजर्वेशन नहीं मिला। ᱡᱟᱦᱟᱸ ᱞᱮᱠᱟ ᱯᱮ ᱧᱮᱞ ᱠᱮᱜᱼᱟ ᱱᱚᱣᱟ ᱵᱷᱤᱰᱤᱭᱳ ᱨᱮ, ᱡᱟᱦᱟᱸ ᱫᱚ ᱯᱨᱚᱛᱷᱚᱢ ᱨᱮ ᱞᱟᱹᱭ ᱠᱮᱜᱼᱟ ᱠᱚ ᱡᱮ ᱪᱟᱹᱢᱯᱟᱹᱭ ᱥᱚᱨᱮᱱ ᱡᱟᱦᱟᱸ ᱞᱟᱹᱭ ᱠᱮᱜᱼᱟᱭ ᱡᱮ ᱵᱟᱝᱟ ᱤᱨᱯᱷᱟᱱ ᱟᱱᱥᱟᱨᱤ ᱵᱟᱵᱚᱫ ᱛᱮᱠᱚ ᱠᱩᱞᱤ ᱠᱮᱫᱮᱭᱟ ᱡᱮ ᱵᱟᱝᱟ ᱤᱨᱯᱷᱟᱱ ᱟᱱᱥᱟᱨᱤ ᱞᱟᱹᱭᱮᱜᱼᱟᱭ ᱡᱮ ᱵᱟᱝᱟ ᱢᱟᱲᱟᱝ ᱫᱚ ᱪᱟᱹᱢᱯᱟᱹᱭ ᱥᱚᱨᱮᱱ ᱥᱚᱫᱚᱱ ᱨᱮ ᱠᱟᱛᱷᱟᱭ ᱨᱟᱠᱟᱵ ᱛᱟᱦᱮᱱ ᱡᱟᱦᱟᱱᱟᱜ ᱴᱚᱯᱤᱠ ᱤᱫᱤ ᱠᱟᱛᱮᱱ ᱜᱮ, ᱟᱨ ᱱᱤᱭᱟᱹ ᱫᱷᱟᱣ ᱫᱚ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱᱟᱜ ᱫᱩᱯᱲᱩᱵ ᱠᱚ ᱫᱚᱦᱚ ᱞᱟᱜ, ᱡᱟᱦᱟᱸ ᱫᱚ ᱥᱟᱱᱛᱟᱲ ᱯᱟᱨᱜᱟᱱᱟ ᱨᱮ ᱪᱟᱹᱢᱯᱟᱹᱭ ᱥᱚᱨᱮᱱ ᱦᱚᱛᱮᱛᱮ ᱥᱮ ᱟᱨᱦᱚᱸ ᱚᱱᱠᱟ ᱜᱮ ᱫᱤᱥᱚᱢ ᱢᱟᱹᱡᱷᱤ ᱯᱟᱨᱜᱟᱱᱟ ᱠᱚ ᱤᱫᱤ ᱠᱟᱛᱮᱱ ᱡᱮ ᱵᱟᱝ ᱟᱵᱚᱨᱮᱱ ᱟᱹᱫᱤᱵᱟᱹᱥᱤ ᱠᱚ ᱠᱨᱤᱥᱪᱟᱱ ᱨᱮᱠᱚ ᱠᱚᱱᱵᱷᱟᱨᱴᱚᱜ ᱠᱟᱱᱟ ᱥᱮ ᱢᱩᱥᱞᱟᱹ ᱴᱷᱮᱱ ᱠᱚ ᱡᱟᱶᱟᱭᱚᱜ ᱠᱟᱱᱟ, ᱚᱱᱟ ᱤᱫᱤ ᱠᱟᱛᱮᱱ ᱟᱵᱚᱨᱮᱱ ᱟᱹᱫᱤᱵᱟᱹᱥᱤ ᱠᱚᱣᱟᱜ ᱡᱚᱱᱥᱚᱝᱠᱷᱭᱟ ᱠᱚᱢᱚᱜ ᱠᱟᱱᱟ᱾ ᱛᱚ ᱱᱚᱣᱟ ᱤᱫᱤ ᱠᱟᱛᱮ ᱡᱟᱦᱟᱸ ᱢᱤᱫᱴᱤᱡ ᱵᱷᱤᱰᱤᱭᱳ ᱵᱚᱱ ᱵᱮᱱᱟᱣ ᱞᱮᱫᱟ, ᱚᱱᱟ ᱯᱮ ᱧᱮᱞ ᱞᱮᱫ ᱜᱮᱭᱟ᱾ ᱚᱱᱟ ᱨᱮᱫᱚ ᱱᱚᱣᱟ ᱤᱨᱯᱷᱟᱱ ᱟᱱᱥᱟᱨᱤ ᱵᱟᱵᱚᱫ ᱛᱮᱫᱚ ᱱᱚᱝᱠᱟ ᱴᱤᱯᱯᱚᱬᱤ ᱵᱟᱭ ᱛᱟᱦᱮᱸ ᱠᱟᱱᱟ ᱢᱟᱲᱟᱝᱟᱜ ᱵᱷᱤᱰᱤᱭᱳ ᱨᱮᱫᱚ᱾ ᱟᱫᱚ ᱱᱚᱣᱟ ᱨᱮᱫᱚ ᱤᱨᱯᱷᱟᱱ ᱟᱱᱥᱟᱨᱤ ᱵᱟᱵᱚᱫ ᱛᱮ ᱴᱤᱯᱯᱚᱬᱤ ᱠᱟᱜᱼᱟᱭ ᱟᱨ ᱟᱹᱰᱤ ᱞᱟᱭᱤᱴᱞᱤ ᱦᱟᱛᱟᱣ ᱠᱟᱜᱼᱟᱭ ᱱᱚᱣᱟ ᱠᱟᱛᱷᱟ ᱫᱚ, ᱡᱮ ᱵᱟᱝᱟ ᱤᱨᱯᱷᱟᱱ ᱟᱱᱥᱟᱨᱤ ᱞᱟᱹᱭᱮᱜᱼᱟ ᱡᱮ ᱢᱟᱲᱟᱝ ᱫᱚ ᱥᱚᱫᱚᱱ ᱨᱮ ᱨᱟᱠᱟᱵ ᱛᱟᱦᱮᱱᱟ, ᱱᱤᱛᱚᱜ ᱫᱚ ᱵᱟᱭ ᱨᱟᱠᱟᱵᱮᱜᱼᱟ᱾ ᱛᱚ ᱱᱚᱣᱟ ᱤᱫᱤ ᱠᱟᱛᱮ ᱜᱮ ᱪᱟᱹᱢᱯᱟᱹᱭ ᱥᱚᱨᱮᱱᱮ ᱞᱟᱹᱭ ᱠᱮᱜᱼᱟ ᱡᱮ ᱚᱱᱟ ᱫᱚ ᱤᱧᱟᱹᱜ ᱚᱥᱩᱵᱤᱫᱷᱟ ᱠᱟᱱᱟ, ᱤᱧᱟᱹᱜ ᱫᱩᱠ ᱠᱟᱱᱟ, ᱤᱧᱟᱹᱜ ᱵᱤᱯᱚᱫ ᱠᱟᱱᱟ, ᱤᱧᱤᱧ ᱵᱩᱡᱷᱟᱹᱣᱟ ᱚᱠᱟᱨᱮ ᱪᱮᱫ ᱪᱤᱠᱟᱹ ᱦᱩᱭᱩᱜ ᱛᱤᱧᱟᱹ᱾ ᱛᱚ ᱟᱢ ᱨᱟᱭ ᱮᱢ ᱨᱤᱱᱤᱡ ᱦᱚᱲ ᱫᱚ ᱚᱠᱚᱭ ᱦᱚᱸ ᱵᱟᱝ ᱠᱟᱱᱟ᱾ ᱟᱨ ᱡᱟᱦᱟᱸ ᱞᱮᱠᱟ ᱫᱚᱯᱮ ᱵᱟᱲᱟᱭ ᱜᱮᱭᱟ ᱡᱮ ᱵᱟᱝᱟ ᱥᱟᱱᱛᱟᱲ ᱯᱟᱨᱜᱟᱱᱟ ᱨᱮᱱ ᱟᱹᱰᱤᱜᱟᱱ ᱱᱚᱝᱠᱟᱱ ᱮᱢᱮᱞᱮ ᱢᱮᱱᱟᱜ ᱟᱠᱟᱫ ᱠᱚᱣᱟ ᱡᱟᱦᱟᱸᱭ ᱫᱚ ᱡᱮᱮᱢᱮᱢ ᱠᱷᱚᱱ ᱠᱚ ᱛᱤᱸᱜᱩ ᱟᱠᱟᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱫᱚ ᱩᱱᱠᱩ ᱥᱟᱯᱳᱨᱴ ᱨᱮ ᱯᱩᱨᱟᱹ ᱢᱮᱱᱟᱜ ᱟᱠᱟᱫᱮᱭᱟ᱾ ᱪᱮᱫᱟᱜ ᱥᱮ ᱵᱟᱲᱟᱭᱟᱭ ᱢᱤᱫᱴᱤᱡ ᱢᱩᱥᱞᱟᱹ ᱵᱷᱤᱲ ᱠᱷᱚᱱ ᱡᱩᱫᱤ ᱢᱩᱥᱞᱟᱹ ᱜᱮᱢ ᱛᱤᱸᱜᱩᱭ ᱠᱷᱟᱱ ᱫᱚ ᱩᱱᱤ ᱫᱚᱭ ᱫᱟᱲᱮᱜ ᱜᱮᱭᱟ, ᱟᱨ ᱩᱱᱤ ᱫᱟᱲᱮ ᱞᱮᱱᱠᱷᱟᱱ ᱜᱮ ᱤᱧᱟᱹᱜ ᱥᱚᱨᱠᱟᱨ ᱵᱮᱱᱟᱣ ᱮᱱᱟ᱾ ᱤᱱᱟᱹᱛᱮ ᱪᱟᱦᱮ ᱜᱷᱩᱥᱯᱮᱴ ᱠᱚ ᱦᱤᱡᱩᱜ ᱟᱨ ᱡᱟᱦᱟᱸᱭ ᱜᱮᱠᱚ ᱦᱩᱭᱩᱜ, ᱡᱟᱦᱟᱸ ᱞᱮᱠᱟ ᱫᱚ ᱪᱟᱹᱢᱯᱟᱹᱭ ᱥᱚᱨᱮᱱᱮ ᱞᱟᱹᱭ ᱠᱮᱜᱼᱟ ᱡᱮ ᱵᱟᱝ ᱵᱷᱚᱜᱽᱱᱟᱰᱤᱦᱤ, ᱡᱟᱦᱟᱸ ᱫᱚᱵᱚᱱ ᱵᱟᱲᱟᱭ ᱜᱮᱭᱟ, ᱵᱷᱚᱜᱽᱱᱟᱰᱤᱦᱤ ᱫᱚ ᱥᱤᱫᱩ ᱠᱟᱹᱱᱦᱩ ᱢᱩᱨᱢᱩᱣᱟᱜ ᱡᱟᱦᱟᱸ ᱫᱚ ᱡᱟᱱᱟᱢ ᱜᱟᱲ ᱵᱚᱱ ᱢᱮᱛᱟᱜ ᱠᱟᱱᱟ᱾ ᱛᱚ ᱵᱷᱚᱜᱽᱱᱟᱰᱤᱦᱤ ᱟᱹᱛᱩ ᱠᱷᱚᱱ ᱵᱷᱚᱜᱽᱱᱟᱰᱤᱦᱤ ᱞᱮᱠᱟᱱ SPT ᱥᱮ CNT ᱞᱮᱠᱟᱱ ᱮᱠᱴ ᱛᱟᱦᱮᱱ ᱛᱩᱞᱩᱡ ᱦᱚᱸ, ᱡᱟᱦᱟᱸ ᱫᱚ SPT CNT act ᱨᱮᱱᱟᱜ ᱫᱚᱵᱚᱱ ᱵᱟᱲᱟᱭ ᱜᱮᱭᱟ ᱡᱮ ᱵᱟᱝᱟ ᱟᱹᱫᱤᱵᱟᱹᱥᱤ ᱵᱚᱦᱩᱞ ᱪᱷᱮᱛᱨᱚ ᱨᱮᱫᱚ ᱮᱴᱟᱜ ᱠᱟᱥᱴ ᱫᱚ ᱡᱟᱭᱜᱟ ᱵᱟᱠᱚ ᱦᱟᱛᱟᱣ ᱫᱟᱲᱮᱭᱟᱜᱼᱟ ᱥᱮ ᱚᱸᱰᱮ ᱫᱚ ᱵᱟᱠᱚ ᱛᱟᱦᱮᱸ ᱫᱟᱲᱮᱭᱟᱜᱼᱟ᱾ ᱛᱚ ᱮᱱᱛᱮ ᱨᱮᱦᱚᱸ ᱚᱱᱟ ᱡᱟᱭᱜᱟ ᱨᱮ ᱱᱤᱛᱚᱜ ᱢᱩᱥᱞᱟᱹ ᱠᱚ ᱟᱰᱰᱟ ᱟᱠᱟᱫᱼᱟ ᱠᱚ᱾ ᱟᱰᱰᱟ ᱟᱠᱟᱫ ᱠᱚ ᱢᱮᱱᱛᱮ ᱫᱚᱠᱚ ᱚᱲᱟᱜ ᱫᱩᱣᱟᱹᱨ ᱟᱠᱟᱫ ᱛᱮᱠᱚ ᱛᱟᱦᱮᱸ ᱠᱟᱱᱟ ᱠᱚ᱾ ᱟᱫᱚ ᱱᱚᱣᱟ ᱵᱟᱵᱚᱫ ᱛᱮ ᱡᱩᱫᱤ ᱪᱟᱹᱢᱯᱟᱹᱭ ᱥᱚᱨᱮᱱ ᱠᱟᱛᱷᱟᱭ ᱨᱟᱠᱟᱵᱮᱜᱼᱟ, ᱟᱹᱛᱩ ᱟᱹᱛᱩ ᱥᱮ ᱟᱹᱛᱩ ᱫᱤᱥᱚᱢ ᱨᱤᱱ ᱢᱟᱹᱡᱷᱤ ᱯᱟᱨᱜᱟᱱᱟ ᱠᱚ ᱫᱩᱯᱲᱩᱵ ᱠᱟᱛᱮᱫ, ᱮᱱᱠᱷᱟᱱ ᱱᱩᱠᱩ ᱢᱩᱥᱞᱟᱹ ᱱᱟᱦᱟᱜ ᱡᱟᱦᱟᱸᱭ ᱠᱟᱱᱟᱭ ᱤᱨᱯᱷᱟᱱ ᱟᱱᱥᱟᱨᱤ, ᱟᱨ ᱱᱩᱭ ᱢᱟᱭ ᱴᱷᱤᱠᱟᱹᱭᱮᱫ ᱜᱮᱭᱟ ᱡᱮ ᱵᱟᱝᱟ, ᱮᱱᱠᱷᱟᱱ ᱫᱚ ᱱᱚᱣᱟ ᱡᱤᱱᱤᱥ ᱡᱩᱫᱤ ᱢᱟᱨᱟᱝ ᱞᱮᱵᱮᱞ ᱨᱮ ᱪᱟᱞᱟᱜᱼᱟ, ᱮᱱᱠᱷᱟᱱ ᱫᱚ ᱟᱞᱮ ᱢᱩᱥᱞᱟᱹ ᱪᱮᱛᱟᱱ ᱨᱮ ᱵᱤᱯᱚᱫ ᱦᱩᱭ ᱫᱟᱲᱮᱭᱟᱜᱼᱟ, ᱡᱟᱦᱟᱸ ᱫᱚ ᱟᱠᱚ ᱛᱷᱨᱩ ᱛᱮ ᱜᱷᱩᱥᱯᱮᱴᱮᱫ ᱠᱚᱣᱟ ᱠᱚ᱾ ᱟᱨ ᱟᱹᱰᱤ ᱜᱟᱱ ᱫᱚ ᱱᱚᱝᱠᱟᱱ ᱤᱭᱩᱴᱩᱵᱟᱨ ᱦᱚᱸ ᱧᱮᱞ ᱟᱠᱟᱱᱟ ᱡᱮ ᱵᱟᱝᱟ ᱤᱨᱯᱷᱟᱱ ᱟᱱᱥᱟᱨᱤ ᱚᱠᱟᱨᱮ ᱞᱟᱹᱭ ᱧᱚᱜᱟᱭ, "ᱡᱚᱦᱟᱨ ᱜᱮ, ᱪᱮᱫ ᱞᱮᱠᱟ ᱢᱮᱱᱟᱜ ᱟᱠᱟᱫ ᱯᱮᱭᱟ?" ᱤᱱᱟᱹ ᱞᱟᱹᱭ ᱛᱮᱜᱮ ᱟᱹᱰᱤ ᱟᱸᱴ ᱠᱚ ᱨᱟᱹᱥᱠᱟᱹᱜ ᱟᱠᱚ ᱟᱨ ᱠᱚ ᱢᱮᱱᱟ, "ᱵᱟᱵᱟ, ᱵᱟᱵᱟ, ᱤᱨᱯᱷᱟᱱ ᱟᱱᱥᱟᱨᱤ ᱥᱟᱱᱛᱟᱲ ᱛᱮ ᱨᱚᱲ ᱠᱮᱜᱼᱟᱭ᱾" ᱥᱟᱱᱛᱟᱲ ᱛᱮ ᱨᱚᱲ ᱠᱮᱜᱼᱟ, ᱚᱱᱟ ᱫᱚ ᱟᱹᱰᱤ ᱢᱟᱨᱟᱝ ᱡᱤᱱᱤᱥ ᱫᱚ ᱵᱟᱝ ᱠᱟᱱᱟ᱾ ᱥᱟᱱᱛᱟᱲ ᱛᱮ ᱨᱚᱲ ᱠᱟᱛᱮᱫ ᱚᱠᱟ ᱞᱮᱠᱟ ᱟᱢᱮ ᱞᱩᱴᱩᱡᱮᱫ ᱢᱮᱭᱟ, ᱚᱱᱮ ᱚᱱᱟ ᱦᱩᱭᱱᱟ ᱢᱟᱨᱟᱝ ᱠᱟᱛᱷᱟ ᱫᱚ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ ᱡᱮ ᱵᱟᱝᱟ ᱪᱟᱹᱢᱯᱟᱹᱭ ᱥᱚᱨᱮᱱ ᱱᱚᱣᱟ ᱵᱟᱵᱚᱫ ᱛᱮ ᱪᱮᱫ ᱮ ᱢᱮᱱ ᱟᱠᱟᱫᱼᱟ ᱟᱨ ᱛᱤᱱᱟᱹᱜ ᱞᱟᱭᱤᱴᱞᱤ ᱦᱟᱛᱟᱣ ᱟᱠᱟᱫᱮᱭᱟᱭ ᱡᱮ ᱵᱟᱝᱟ ᱤᱨᱯᱷᱟᱱ ᱟᱱᱥᱟᱨᱤ, ᱡᱟᱦᱟᱸᱭ ᱫᱚ JMM ᱨᱤᱱᱤᱡ MLA ᱠᱟᱱᱟᱭ᱾ ᱛᱚ ᱱᱚᱣᱟ ᱵᱷᱤᱰᱤᱭᱳ ᱠᱞᱤᱯ ᱧᱮᱞ ᱞᱮᱯᱮ, ᱤᱱᱟᱹ ᱯᱚᱨᱮ ᱢᱟᱲᱟᱝ ᱥᱮᱱ ᱵᱚᱱ ᱠᱟᱛᱷᱟᱜᱼᱟ᱾ आज का कार्यक्रम तो आदिवासी संताल समुदाय का जो ओलचिकी लिपि है, 2 दिन से उसका चर्चा करके से हर गांव, हर क्षेत्र में हम लोग प्रचार प्रसार, वो सारी बात हुआ। और संताल परगना में इसीलिए इसको रखा गया। उसका साथ साथ इस समाज, आदिवासी समाज को बचाने की भी बात आया। आदिवासी समाज नहीं बचेगा तो कौन ओलचिकी अपनाएगा? आदिवासी दूसरा समाज में शादी होता है, उसका रिजर्वेशन नहीं होना चाहिए, ये बात उठा। दूसरा धर्म जो अगर कोई अपनाया, उसको रिजर्वेशन नहीं मिला, ये सारी बात उठा। और इस क्षेत्र में आदिवासी जमीन SPT act रहते हुए कैसे करके बाहर का आदमी, बांग्लादेशी घुसपैठ वहाँ पर घर बनाया। भोगनाडीह जैसा धरती में भी घर बना, आदिवासी के जमीन में भी कब्जा हो रहा है। इसीलिए आज का हमारा संबंधित यही क्या, हर जगह में इसी तरह पहले 100-200 जगह में इसी तरह मीटिंग आयोजन करके इसी संताल परगना धरती में 3 दिन का फिर महाअधिवेशन होगा और 10 लाख से ज़्यादा यहाँ पर उपस्थिति होगा। और उस दिन सारा पूरा झारखंड में एक आंदोलन शुरुआत होगा। यदि कोई बांग्लादेशी घुसपैठ या आदिवासी बहू बेटी के साथ अत्याचार और दूसरा समाज में जो आदिवासी अगर शादी हुआ, वो कभी आदिवासी का रिजर्वेशन नहीं मिले, यही आज रेजोल्यूशन हुआ है। और दूसरा धर्म में अगर कोई चल गया है, वो आदिवासी रूढ़िवादी प्रथा में नहीं आ रहा है, उसको आदिवासी का रिजर्वेशन नहीं मिलेगा। आपकी सरकार है सर, तो इसके केंद्र के लेवल पे क्यों नहीं इसको पहुंचा रहे? हम पहले तो यहाँ से लाख लाख आदमी का बीच से उठाएंगे, तब ना सदन से लेके सरकार केंद्र तक जाएगा। एकला बोलने से तो नहीं होगा ना। इसीलिए हम समाज के बीच में ये बात रखने जा रहा है। और सारा समाज जब हर रोड पर आ जाएगा, उस दिन आपका बात का महत्व बढ़ेगा। इसीलिए पहले हम समाज को जगाएंगे, उसका बाद जन आंदोलन को आगे बढ़ाएंगे। सर, इरफान अंसारी आप पर आरोप लगाया है कि आप पहले सदन में बात उठाते थे, अब नहीं उठाते। आपको नसीहत दिया कि पहले आप अपने विधानसभा को देखें। सर, ये आज का बयान है। उसको क्या है, हम कहाँ क्या कर रहे हैं, नहीं कर रहे हैं, उससे क्या मतलब है? वो हमको कौन सुझाव देने वाला है? हम जिस पीड़ा से हम प्रभावित है आदिवासी, उस समाज को पहले हम जगाएंगे। हम झारखंड आंदोलनकारी हम भी हैं। जिसका बेस नहीं है, वो हमको क्या सुझाव देगा? ऐसा आदमी का कोई हम जवाब नहीं देते हैं। चलिए। सर, झारखंड में मैया सम्मान योजना को लेकर लगातार ब्लॉक ऑफिस में लाइन देखा जा रहा, महिलाएं वंचित हो रही है, क्या कहेंगे? हमने कुछ दिन जनादेश मिला है, इसलिए कुछ दिन नहीं बोल रहा है हम, है ना? 5 साल है लंबा, 1 साल के बाद फिर हम बोलना शुरू करेंगे। ᱧᱮᱞ ᱠᱮᱫ ᱜᱮᱭᱟ ᱱᱚᱣᱟ ᱵᱷᱤᱰᱤᱭᱳ ᱨᱮ ᱡᱮ ᱵᱟᱝᱟ ᱪᱟᱹᱢᱯᱟᱹᱭ ᱥᱚᱨᱮᱱᱮ ᱢᱮᱱᱮᱜᱼᱟ ᱡᱮ ᱵᱟᱝᱟ ᱱᱤᱛᱚᱜ ᱤᱧ ᱫᱚ ᱟᱹᱛᱩ ᱟᱹᱛᱩ ᱫᱟᱬᱟ ᱠᱟᱛᱮᱱ ᱥᱮ ᱫᱤᱥᱚᱢ ᱨᱤᱱ ᱢᱟᱹᱡᱷᱤ ᱯᱟᱨᱜᱟᱱᱟ ᱠᱚ ᱡᱟᱣᱨᱟ ᱠᱟᱛᱮᱱ ᱱᱚᱣᱟ ᱞᱮ ᱠᱟᱛᱷᱟᱜᱼᱟ ᱡᱮ ᱵᱟᱝᱟ ᱫᱤᱥᱚᱢ ᱨᱤᱱ ᱢᱟᱹᱡᱷᱤ ᱯᱟᱨᱜᱟᱱᱟ ᱠᱚ ᱡᱟᱣᱨᱟ ᱠᱟᱛᱮ ᱱᱚᱣᱟ ᱜᱚᱴᱟ ᱜᱮ ᱢᱤᱴᱤᱝ ᱦᱩᱭᱩᱜᱼᱟ ᱡᱮ ᱵᱟᱝ ᱟᱵᱚᱨᱤᱱ ᱥᱟᱱᱛᱟᱲᱟᱜ ᱡᱚᱱᱥᱚᱝᱠᱷᱭᱟ ᱠᱚᱢᱚᱜ ᱠᱟᱱᱟ ᱥᱮ ᱟᱵᱚᱨᱤᱱ ᱥᱟᱱᱛᱟᱲ ᱠᱚ ᱠᱚᱱᱵᱷᱟᱨᱴ ᱮᱫ ᱠᱚᱣᱟ, ᱟᱫᱚ ᱡᱟᱦᱟᱸ ᱛᱤᱱᱟᱹᱜ ᱜᱮᱠᱚ ᱠᱚᱱᱵᱷᱟᱨᱴ ᱮᱫ ᱠᱚᱣᱟ ᱥᱮ ᱮᱴᱟᱜ ᱡᱟᱹᱛ ᱨᱮᱠᱚ ᱡᱟᱶᱟᱭᱚᱜ ᱠᱟᱱᱟ, ᱱᱩᱠᱩᱣᱟᱜ ᱫᱚ ᱨᱤᱡᱟᱨᱵᱷᱮᱥᱚᱱ ᱪᱟᱵᱟ ᱫᱚᱨᱠᱟᱨ᱾ ᱱᱚᱣᱟ ᱤᱫᱤ ᱠᱟᱛᱮ ᱠᱟᱛᱷᱟᱭ ᱞᱟᱹᱭ ᱠᱮᱜᱼᱟ᱾ ᱟᱫᱚ ᱱᱚᱣᱟ ᱨᱮ ᱟᱯᱮᱭᱟᱜ ᱛᱤᱱᱟᱹᱜ ᱥᱚᱢᱚᱨᱛᱷᱚᱱ ᱢᱮᱱᱟᱜ ᱟᱠᱟᱣᱟ? ᱥᱮ ᱡᱟᱦᱟᱸ ᱞᱮᱠᱟᱭ ᱞᱟᱹᱭ ᱠᱮᱜᱼᱟ ᱪᱟᱹᱢᱯᱟᱹᱭ ᱥᱚᱨᱮᱱ ᱡᱮ ᱵᱟᱝᱟ ᱱᱚᱣᱟ ᱡᱤᱱᱤᱥ ᱫᱚ ᱢᱟᱱᱮ ᱟᱹᱛᱩ ᱚᱲᱟᱜ ᱠᱷᱚᱱ ᱡᱩᱫᱤ ᱵᱟᱭ ᱨᱟᱠᱟᱵᱼᱟ, ᱥᱮᱬᱟ ᱡᱟᱭᱜᱟ ᱨᱮᱫᱚ ᱵᱟᱭ ᱪᱟᱞᱟᱣ ᱫᱟᱲᱮᱭᱟᱜᱼᱟ᱾ ᱡᱟᱦᱟᱸ ᱞᱮᱠᱟ ᱫᱚ ᱡᱩᱫᱤ ᱰᱟᱭᱨᱮᱠᱴ ᱪᱟᱹᱢᱯᱟᱹᱭ ᱥᱚᱨᱮᱱ ᱜᱮ ᱥᱮᱱᱴᱨᱟᱞ ᱜᱚᱵᱷᱢᱮᱱᱴ ᱴᱷᱮᱱᱮ ᱢᱮᱱᱟ ᱡᱮ ᱵᱟᱝᱟ ᱤᱧ ᱫᱚ ᱱᱚᱣᱟ ᱡᱤᱱᱤᱥ ᱤᱧᱟᱹᱜ ᱚᱥᱩᱵᱤᱫᱷᱟ ᱢᱮᱱᱟᱜ ᱟᱠᱟᱣᱟ ᱥᱮ ᱱᱚᱣᱟ ᱟᱞᱮᱭᱟᱜ ᱚᱥᱩᱵᱤᱫᱷᱟ ᱢᱮᱱᱟᱜ ᱟᱠᱟᱣᱟ ᱡᱮ ᱵᱟᱝᱟ ᱱᱚᱣᱟ ᱵᱟᱵᱚᱫ ᱛᱮ ᱟᱞᱮ ᱢᱤᱫᱴᱤᱡ ᱠᱟᱹᱱᱩᱱ ᱵᱮᱱᱟᱣ ᱟᱞᱮ ᱢᱮ, ᱥᱮ ᱡᱟᱦᱟᱸ ᱛᱤᱱᱟᱹᱜ ᱨᱤᱡᱟᱨᱵᱷᱮᱥᱚᱱ ᱠᱚ ᱦᱟᱛᱟᱣᱮᱫᱼᱟ ᱩᱱᱠᱩ ᱨᱤᱡᱟᱨᱵᱷᱮᱥᱚᱱ ᱠᱚ ᱦᱟᱴᱟᱣ ᱠᱚᱢ᱾ ᱟᱫᱚ ᱚᱱᱠᱟ ᱫᱚ ᱰᱟᱭᱨᱮᱠᱴ ᱡᱟᱦᱟᱱᱟᱜ ᱠᱮᱱᱫᱨᱚ ᱥᱚᱨᱠᱟᱨ ᱦᱚᱸ ᱮᱠᱥᱮᱱ ᱵᱟᱭ ᱦᱟᱛᱟᱣᱟ᱾ ᱟᱫᱚ ᱚᱱᱟ ᱫᱚ ᱟᱹᱛᱩ ᱚᱲᱟᱜ ᱠᱷᱚᱱ ᱡᱩᱫᱤ ᱡᱟᱣᱨᱟ ᱠᱟᱛᱮᱱ ᱥᱮ ᱱᱚᱝᱠᱟ ᱜᱚᱴᱷᱚᱱ ᱟᱛᱮᱱ ᱡᱩᱫᱤ ᱥᱟᱭ ᱥᱟᱭ ᱥᱮ ᱞᱟᱠᱷ ᱞᱟᱠᱷ ᱯᱟᱵᱽᱞᱤᱠ ᱡᱩᱫᱤ ᱱᱚᱣᱟ ᱵᱟᱨᱮ ᱛᱮᱠᱚ ᱰᱤᱢᱟᱱᱰᱟ, ᱮᱱᱠᱷᱟᱱ ᱫᱚ ᱥᱮᱱᱴᱨᱟᱞ ᱜᱚᱵᱷᱢᱮᱱᱴ ᱦᱚᱸ ᱠᱤᱪᱷᱩ ᱠᱚ ᱫᱷᱮᱭᱟᱱᱟᱜᱼᱟ ᱡᱮ ᱵᱟᱝᱟ ᱱᱚᱣᱟ ᱫᱚ ᱢᱤᱫ ᱦᱚᱲᱟᱜ ᱥᱚᱢᱚᱥᱥᱟ ᱫᱚ ᱵᱟᱝ ᱠᱟᱱᱟ, ᱟᱹᱰᱤ ᱦᱚᱲᱟᱜ ᱥᱚᱢᱚᱥᱥᱟ ᱠᱟᱱᱟ ᱢᱮᱱᱛᱮ᱾ ᱟᱫᱚ ᱱᱚᱣᱟ ᱤᱫᱤ ᱠᱟᱛᱮᱫ ᱟᱯᱮᱭᱟᱜ ᱪᱮᱫ ᱨᱟᱭ ᱛᱟᱯᱮ, ᱛᱚ ᱠᱚᱢᱮᱱᱴ ᱨᱮ ᱱᱤᱦᱟᱹᱛ ᱯᱮ ᱞᱟᱹᱭᱟ᱾ ᱟᱨ ᱧᱟᱯᱟᱢ ᱟᱵᱚᱱ ᱱᱚᱝᱠᱟ ᱜᱮ ᱱᱮᱠᱥᱴ ᱵᱷᱤᱰᱤᱭᱳ ᱨᱮ᱾ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾